Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱟᱹᱰᱤ ᱫᱷᱟᱢᱟᱞ ᱦᱩᱭᱩᱜ ᱠᱟᱱᱟ᱾ ᱟᱫᱚ ᱛᱮᱦᱮᱧ ᱫᱚ ᱢᱤᱫᱴᱟᱝ ᱵᱷᱤᱰᱤᱭᱳ ᱢᱟ ᱚᱱᱠᱟ ᱵᱟᱹᱧ ᱵᱮᱱᱟᱣᱟ ᱱᱟᱦᱟᱜ, ᱢᱟᱱᱮ ᱡᱤᱞᱤᱧ ᱥᱮᱛᱟᱜ ᱯᱟᱛᱟ ᱥᱮᱛᱟᱜ ᱠᱚᱢᱟ᱾ ᱟᱫᱚ ᱛᱮᱦᱮᱧ ᱫᱚ ᱯᱷᱳᱱ ᱨᱮᱭᱟᱜ ᱜᱤᱧ ᱫᱮᱠᱷᱟᱣ ᱧᱚᱜ ᱟᱯᱮᱭᱟ ᱱᱟᱦᱟᱜ, ᱦᱮᱸ ᱪᱮ᱾ ᱟᱨ ᱱᱚᱣᱟ ᱯᱷᱳᱱ ᱱᱟᱦᱟᱜ ᱢᱟᱜᱟᱣ ᱦᱩᱭ ᱟᱠᱟᱱᱟ, ᱟᱨ ᱱᱚᱣᱟ ᱫᱚ ᱦᱩᱭᱩᱜ ᱠᱟᱱᱟ ᱨᱤᱭᱮᱞᱢᱤ᱾ ᱟᱫᱚ ᱧᱮᱞ ᱧᱚᱜᱟᱵᱚᱱ, ᱟᱱᱵᱚᱠᱥ ᱧᱚᱜᱟᱵᱚᱱ, ᱦᱮᱸ ᱪᱮ᱾ ᱨᱤᱭᱮᱞᱢᱤ ᱱᱳᱴ ᱱᱚᱜᱼᱚᱭ ᱱᱟᱦᱟᱜ, ᱦᱮᱸ ᱪᱮ, 13 ᱱᱟᱦᱟᱜ᱾ ᱟᱨ ᱠᱚᱵᱷᱚᱨ ᱢᱟᱲᱟᱝ ᱠᱚᱫᱚ ᱱᱟᱦᱟᱜ ᱞᱤᱧ ᱧᱮᱞ ᱟᱠᱟᱫ ᱜᱮᱭᱟ, ᱟᱨ ᱠᱚᱵᱷᱚᱨ ᱠᱚ ᱚᱪᱚᱜ ᱢᱮ ᱛᱟᱞᱟᱝ, ᱚᱪᱚᱜᱮᱭᱟ ᱱᱟᱦᱟᱜ ᱯᱟᱹᱴᱤ ᱛᱟᱹᱞᱤᱧ᱾ ᱟᱨ ᱯᱩᱨᱟᱹ ᱪᱷᱟᱠᱟᱪᱷᱟᱠ ᱢᱳᱵᱟᱭᱤᱞ ᱠᱟᱱᱟ᱾ ᱱᱚᱜᱼᱚᱭ ᱱᱚᱝᱠᱟ ᱱᱟᱦᱟᱜ ᱛᱟᱵᱚᱱ, ᱦᱮᱸ ᱪᱮ, ᱱᱳᱴ 13 5G ᱠᱟᱱᱟ ᱱᱟᱦᱟᱜ᱾ ᱟᱨ ᱱᱚᱜᱼᱚᱭ ᱱᱚᱝᱠᱟ ᱪᱟᱨᱡᱽ ᱠᱚᱢᱟᱭ ᱮᱢ ᱟᱠᱟᱫ, ᱱᱚᱜᱼᱚᱭ ᱱᱚᱝᱠᱟᱱᱟᱜ ᱱᱟᱦᱟᱜ ᱯᱩᱨᱟᱹ᱾ ᱱᱚᱣᱟ ᱫᱚ ᱤᱭᱟᱹ ᱠᱟᱱᱟ, ᱪᱮᱫ ᱠᱚ ᱢᱮᱱᱟ, ᱪᱟᱨᱡᱚᱨ᱾ ᱟᱨ ᱱᱚᱜᱼᱚᱭ ᱱᱚᱣᱟ ᱦᱚᱸ ᱪᱟᱨᱡᱚᱨ᱾ ᱟᱨ ᱱᱚᱣᱟ ᱚᱥᱞᱤᱭᱟᱜ ᱪᱮ ᱚᱥᱞᱤᱭᱟᱜ ᱠᱟᱱᱟ᱾ ᱟᱨ ᱱᱚᱣᱟ ᱵᱟᱠᱚ ᱟᱫᱟ᱾ ᱟᱨ ᱱᱚᱣᱟ ᱫᱚ ᱱᱟᱦᱟᱜ ᱵᱟᱡᱟᱣᱮᱱᱟ ᱛᱟᱵᱚᱱ 17,000, ᱢᱟ 18,000᱾ ᱟᱨ 18,000 ᱵᱟᱡᱟᱣ ᱠᱟᱱᱟ᱾ ᱟᱨ ᱱᱚᱜᱼᱚᱭ ᱱᱚᱝᱠᱟ ᱢᱳᱵᱟᱭᱤᱞ ᱠᱚᱢᱟ ᱴᱷᱤᱠ ᱴᱷᱟᱠ ᱵᱩᱡᱷᱟᱹᱜ ᱠᱟᱱᱟ, ᱢᱮᱠᱥᱤᱢᱟᱢ ᱦᱟᱞᱠᱟ ᱫᱷᱟᱨᱟ ᱵᱩᱡᱷᱟᱹᱜ ᱠᱟᱱᱟ, ᱦᱟᱞᱠᱟ᱾ ᱱᱚᱜᱼᱚᱭ ᱱᱚᱝᱠᱟ ᱟᱹᱰᱤ ᱴᱟᱸᱜᱟ ᱧᱮᱞᱚᱜ ᱠᱟᱱᱟ᱾ ᱟᱫᱚ ᱫᱟᱢ ᱦᱚᱸ ᱫᱟᱢ ᱜᱮᱭᱟ ᱚᱱᱠᱟ ᱜᱮ ᱱᱟᱦᱟᱜ, ᱦᱮᱸ ᱪᱮ᱾ ᱟᱨ ᱡᱚᱛᱚᱣᱟᱜ ᱜᱮ ᱴᱷᱤᱠ ᱜᱮᱭᱟ, ᱢᱮᱠᱥᱤᱢᱟᱢ ᱠᱮᱢᱮᱨᱟ ᱠᱚ᱾ ᱟᱫᱚ ᱧᱤᱫᱟᱹᱭᱮᱱᱟ ᱪᱮ, ᱮᱱᱠᱷᱟᱱ ᱟᱹᱜᱩ ᱵᱟᱲᱟ ᱛᱮᱜᱮ ᱧᱤᱫᱟᱹᱭᱮᱱᱟ, ᱵᱟᱠᱷᱟᱱ ᱫᱚ ᱢᱟᱲᱟᱝ ᱨᱮᱜᱮ ᱦᱩᱱᱟᱹᱝ ᱵᱷᱤᱰᱤᱭᱳ ᱵᱮᱱᱟᱣ ᱠᱚᱜᱼᱟ᱾ ᱟᱨ ᱱᱚᱝᱠᱟᱱ ᱜᱮ ᱛᱟᱵᱚᱱ᱾ ᱟᱨ ᱢᱟᱭᱟ, ᱞᱚᱠ ᱠᱷᱩᱞᱟᱹᱣ ᱢᱮ, ᱞᱚᱠ ᱠᱷᱩᱞᱟᱹᱣ ᱧᱚᱜ ᱞᱮᱜᱮ᱾ ᱱᱟᱦᱟᱜ ᱠᱷᱩᱞᱟᱹᱣᱮᱱᱟ ᱛᱟᱵᱚᱱ᱾ ᱟᱨ ᱯᱷᱳᱱ ᱠᱚᱢᱟ ᱱᱚᱝᱠᱟ ᱟᱹᱰᱤ, ᱢᱟᱱᱮ ᱟᱹᱰᱤ ᱦᱟᱞᱠᱟ ᱵᱩᱡᱷᱟᱹᱜ ᱠᱟᱱᱟ, ᱴᱷᱤᱠ ᱴᱷᱟᱠ ᱜᱮᱭᱟ᱾ ᱟᱨ ᱫᱟᱢ ᱢᱳᱵᱟᱭᱤᱞ ᱠᱟᱱᱟ ᱪᱮ, ᱴᱷᱤᱠ ᱴᱷᱟᱠ ᱜᱮᱭᱟ ᱱᱟᱦᱟᱜ, ᱦᱮᱸ ᱪᱮ᱾ ᱱᱚᱜᱼᱚᱭ ᱱᱚᱣᱟ ᱠᱤᱨᱤᱧ ᱜᱮ ᱱᱟᱦᱟᱜ, ᱟᱨ ᱱᱚᱜᱼᱚᱭ ᱱᱚᱣᱟ ᱞᱟᱹᱜᱤᱫ ᱜᱮ ᱱᱟᱦᱟᱜ ᱵᱷᱤᱰᱤᱭᱳ ᱢᱟ ᱱᱟᱦᱟᱜ ᱵᱚᱱ ᱵᱮᱱᱟᱣᱮᱫᱼᱟ᱾ ᱟᱨ ᱤᱱᱟᱹᱜ ᱞᱚᱝ ᱢᱟ ᱱᱟᱦᱟᱜ ᱵᱟᱹᱧ ᱵᱮᱱᱟᱣᱮᱫᱼᱟ, ᱥᱚᱨᱴ ᱫᱷᱟᱨᱟ ᱜᱮ ᱱᱟᱦᱟᱜ᱾ ᱪᱟᱸᱜᱟ ᱧᱮᱞᱚᱜ ᱠᱟᱱᱟ ᱱᱟᱦᱟᱜ᱾ ᱟᱨ ᱵᱮᱲᱮ ᱵᱮᱲᱮ ᱥᱚᱢᱚᱭ ᱥᱚᱢᱚᱭ ᱨᱮ ᱱᱚᱣᱟ ᱛᱮᱜᱮ ᱱᱟᱦᱟᱜ ᱵᱚᱱ ᱵᱮᱱᱟᱣ ᱵᱟᱲᱟᱭᱟ᱾ ᱟᱫᱚ ᱱᱚᱣᱟ ᱫᱚ ᱱᱟᱦᱟᱜ ᱤᱧᱟᱹᱜ ᱫᱚ ᱵᱟᱝ ᱠᱟᱱᱟ ᱛᱟᱵᱚᱱ, ᱡᱚᱴᱟᱣᱟᱜ ᱠᱟᱱᱟ, ᱵᱟᱠᱷᱟᱱ ᱯᱮ ᱵᱷᱟᱹᱵᱤᱛᱟ ᱤᱧᱟᱹᱜ ᱜᱮ᱾ ᱟᱨ ᱜᱚᱲᱚ ᱧᱚᱜ ᱟᱫᱮ ᱛᱟᱦᱮᱱᱤᱧ ᱠᱤᱨᱤᱧ, ᱦᱮᱸ ᱪᱮ᱾ ᱟᱨ ᱤᱧᱟᱹᱜ ᱪᱚᱭᱮᱥ ᱛᱮᱜᱮ ᱱᱟᱦᱟᱜ ᱵᱚᱱ ᱠᱤᱨᱤᱧ ᱟᱠᱟᱫ, ᱪᱮᱫ ᱞᱮᱠᱟᱱᱟᱜ ᱠᱟᱱᱟ᱾ ᱟᱯᱮ ᱦᱚᱸ ᱡᱩᱫᱤ ᱯᱮ ᱠᱩᱥᱤᱭᱟᱜᱼᱟ, ᱱᱚᱝᱠᱟᱱᱟᱜ ᱪᱟᱸᱜᱟ ᱵᱩᱡᱷᱟᱹᱜ ᱠᱟᱱᱟ, ᱞᱮᱠᱤᱱ ᱢᱮᱠᱥᱤᱢᱟᱢ, ᱦᱮᱸ ᱪᱮ᱾ ᱴᱷᱤᱠ ᱜᱮᱭᱟ, ᱟᱨ ᱱᱚᱝᱠᱟᱱ ᱱᱟᱣᱟ ᱱᱟᱣᱟ ᱵᱞᱚᱜ ᱨᱮ ᱱᱟᱦᱟᱜ ᱵᱚᱱ ᱧᱟᱯᱟᱢᱟ, ᱦᱮᱸ ᱪᱮ᱾